ᱛᱮᱦᱮᱧᱟᱜ ᱢᱟᱨᱟᱝ ᱠᱷᱚᱵᱚᱨ ᱫᱚ ᱦᱩᱭᱩᱜ ᱠᱟᱱᱟ, ᱛᱮᱦᱮᱧ ᱥᱮᱛᱟᱜ ᱵᱮᱲᱟ 10ᱴᱟ 40 ᱚᱠᱛᱮ ᱟᱵᱚ ᱫᱷᱟᱹᱨᱛᱤ ᱫᱚᱢᱮ ᱡᱳᱨ ᱛᱮ ᱞᱟᱲᱟᱣ ᱮᱱᱟ᱾ ᱱᱤᱭᱟᱹ ᱫᱷᱟᱹᱨᱛᱤ ᱞᱟᱲᱟᱣ ᱨᱮᱱᱟᱜ ᱚᱠᱛᱚ 10 ᱠᱷᱚᱱᱟᱜ 15 ᱥᱮᱠᱮᱱᱰ ᱫᱷᱟᱹᱵᱤᱡ ᱛᱟᱦᱮᱸ ᱠᱟᱱᱟ᱾ ᱵᱷᱩᱵᱤᱜᱽᱜᱟᱱᱤᱭᱟᱜ ᱠᱷᱚᱵᱚᱨ ᱡᱮᱦᱮᱛᱩ ᱱᱤᱛᱚᱜ ᱤᱧ ᱴᱷᱮᱱ ᱵᱟᱲᱟᱭ ᱵᱟᱹᱱᱩᱜᱼᱟ, ᱩᱱᱠᱩᱣᱟᱜ ᱨᱤᱠᱴᱟᱨ ᱥᱠᱮᱞ ᱨᱮ ᱛᱤᱱᱟᱹᱜ ᱨᱟᱠᱟᱵ ᱟᱠᱟᱱᱟ᱾ ᱛᱟᱦᱚᱞᱮ ᱟᱞᱮ ᱟᱛᱳ ᱨᱮᱱ ᱡᱚᱛᱚ ᱦᱚᱲ ᱜᱮ ᱱᱤᱭᱟᱹ ᱫᱷᱟᱹᱨᱛᱤ ᱞᱟᱲᱟᱣ ᱚᱠᱛᱮ ᱡᱚᱛᱚ ᱦᱚᱲ ᱠᱚ ᱵᱟᱲᱟᱭ ᱛᱤᱭᱳᱜ ᱫᱟᱲᱮᱭᱟᱫᱟ᱾ ᱤᱧ ᱡᱚᱠᱷᱚᱱ ᱚᱛ ᱨᱮᱧ ᱫᱩᱲᱩᱵ ᱟᱠᱟᱱ ᱛᱟᱦᱮᱱᱟ, ᱛᱚᱠᱷᱚᱱ ᱦᱟᱲ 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 ᱫᱚᱢᱮ ᱡᱳᱨ ᱥᱟᱰᱮᱭᱮᱱᱟ᱾ ᱛᱚᱠᱷᱚᱱ ᱟᱭᱢᱟ ᱦᱚᱲᱟᱜ ᱢᱚᱱᱮ ᱨᱮ ᱠᱩᱠᱞᱤ ᱦᱮᱡ ᱮᱱᱟ, "ᱪᱮᱫ ᱛᱮᱦᱮᱧ ᱫᱚ ᱫᱚᱢᱮ ᱡᱳᱨ ᱥᱟᱰᱮ ᱠᱟᱱᱟ?" ᱡᱚᱛᱚ ᱦᱚᱲ ᱠᱚ ᱞᱟᱹᱭ ᱥᱚᱫᱚᱨ ᱠᱮᱫᱟ, ᱡᱚᱛᱚ ᱦᱚᱲ ᱞᱮ ᱵᱟᱲᱟᱭ ᱛᱤᱭᱳᱜ ᱠᱟᱫᱟ ᱡᱮ ᱛᱮᱦᱮᱧ ᱫᱚ ᱫᱷᱟᱹᱨᱛᱤ ᱞᱟᱲᱟᱣ ᱮᱱᱟ ᱢᱮᱱᱛᱮ᱾ ᱛᱚ ᱤᱧ ᱜᱮ ᱥᱩᱠᱪᱟᱸᱫᱽ ᱢᱟᱨᱟᱱᱰᱤ᱾ ᱡᱩᱫᱤ ᱡᱟᱦᱟᱸᱭ ᱠᱚ ᱰᱤᱴᱮᱞᱥ ᱠᱷᱚᱵᱚᱨ ᱡᱩᱫᱤ ᱦᱮᱱᱟᱜ ᱛᱟᱯᱮᱱ ᱠᱷᱟᱱ, ᱚᱵᱚᱥᱥᱳᱭ ᱠᱚᱢᱮᱱᱴ ᱵᱚᱠᱥ ᱨᱮ ᱚᱞ ᱠᱟᱛᱮ ᱞᱟᱹᱭ ᱥᱚᱫᱚᱨ ᱛᱟᱵᱚᱱ ᱯᱮ, ᱟᱯᱮ ᱥᱮᱫ ᱫᱷᱟᱹᱨᱛᱤ ᱞᱟᱲᱟᱣ ᱞᱮᱱᱟ ᱥᱮ ᱵᱟᱝ᱾ ᱢᱟ ᱛᱟᱦᱚᱞᱮ ᱛᱮᱦᱮᱧ ᱫᱚ ᱱᱚᱰᱮ ᱜᱮ ᱱᱤᱭᱟᱹ ᱦᱩᱰᱤᱧ ᱢᱟᱪᱷᱟ ᱠᱷᱚᱵᱚᱨ ᱞᱟᱹᱭ ᱠᱟᱛᱮ ᱢᱩᱪᱟᱹᱫ ᱠᱮᱫᱟ᱾ ᱡᱚᱛᱚ ᱠᱚᱜᱮ ᱱᱟᱯᱟᱭ ᱛᱮ ᱥᱩᱠ ᱛᱮ ᱥᱟᱶᱛᱮ ᱛᱟᱦᱮᱱ ᱛᱟᱵᱚᱱ ᱯᱮ᱾ ᱢᱟ ᱤᱧ ᱯᱟᱦᱴᱟ ᱴᱷᱮᱡ ᱠᱷᱚᱡ ᱫᱚ ᱡᱚᱦᱟᱨ᱾